ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱮᱯᱤᱥᱳᱰ ᱱᱚᱢᱵᱚᱨ ᱥᱮᱴᱮᱨ ᱟᱠᱟᱱᱟ ᱦᱟᱸᱜ 103, ᱥᱚᱱᱰᱮ ᱛᱮᱞᱟ ᱵᱟᱠᱷᱨᱟ᱾ ᱛᱮᱦᱮᱧ ᱢᱟ ᱦᱟᱸᱜ ᱥᱚᱱᱰᱮ, ᱟᱨ ᱪᱮᱫ ᱠᱚ ᱠᱚᱢᱮᱱᱴ ᱠᱚ ᱥᱮᱴᱮᱨ ᱟᱠᱟᱱᱟ, ᱟᱫᱚ ᱟᱹᱰᱤ ᱞᱚᱜᱚᱱ ᱞᱚᱜᱚᱱ ᱫᱷᱟᱨᱟ ᱜᱮᱵᱚᱱ ᱧᱮᱞ ᱞᱮᱜᱮ, ᱚᱠᱛᱚ ᱵᱟᱹᱱᱩᱜ ᱠᱟᱜᱼᱟ, ᱵᱮᱜᱽ ᱠᱚ ᱥᱟᱵ ᱦᱩᱭ ᱟᱠᱟᱱᱟ, ᱥᱩᱴᱤᱝ ᱞᱮ ᱥᱮᱱᱚᱜ ᱞᱟᱹᱜᱤᱫᱼᱟ᱾ ᱦᱳᱭ᱾ ᱟᱪᱪᱷᱟ, ᱴᱷᱤᱠ ᱜᱮᱭᱟ ᱛᱚᱵᱮ, ᱥᱚᱱᱰᱮ ᱛᱮᱞᱟ ᱟᱹᱜᱩ ᱦᱩᱭᱩᱜ ᱠᱟᱱᱟ᱾ ᱦᱟᱱᱟ ᱫᱷᱟᱣᱟᱜ ᱥᱚᱱᱰᱮ ᱛᱮᱞᱟ ᱞᱟᱛᱟᱨ ᱨᱮ ᱡᱟᱦᱟᱸ ᱠᱚ ᱠᱚᱢᱮᱱᱴ ᱥᱮᱴᱮᱨ ᱞᱮᱱᱟ, ᱚᱱᱟ ᱠᱚ ᱢᱟᱲᱟᱝ ᱧᱮᱞ ᱦᱩᱭ ᱞᱮᱱ ᱜᱮ, ᱤᱱᱟᱹ ᱛᱟᱭᱚᱢ ᱦᱟᱸᱜ ᱵᱟᱫ ᱵᱟᱹᱠᱤ ᱦᱟᱸᱜ ᱧᱮᱞ ᱦᱩᱭᱩᱜᱼᱟ᱾ ᱟᱪᱪᱷᱟ, ᱦᱟᱱᱟ ᱫᱷᱟᱣ ᱥᱮᱴᱮᱨ ᱞᱮᱱᱟ, ᱫᱟᱫᱟ ᱤᱧ ᱫᱚ ᱰᱩᱢᱠᱟᱹ ᱡᱤᱞᱟᱹ ᱡᱟᱢᱟ ᱯᱨᱚᱠᱷᱚᱸᱰ ᱠᱷᱚᱱ, ᱟᱹᱵᱤᱱᱟᱜ ᱵᱷᱤᱰᱤᱭᱳ ᱟᱹᱰᱤ ᱠᱩᱥᱤᱭᱟᱜᱼᱟ, ᱪᱮᱫᱟᱜ ᱥᱮ ᱞᱤᱧ ᱦᱚᱸ ᱥᱚᱨᱮᱱ ᱠᱚᱲᱟ ᱠᱟᱹᱱᱟᱹᱧ᱾ ᱟᱪᱪᱷᱟ, ᱟᱪᱪᱷᱟ, ᱱᱤᱨᱚᱡᱽ ᱥᱚᱨᱮᱱ, ᱱᱤᱨᱚᱡᱽ ᱥᱚᱨᱮᱱ ᱜᱚᱢᱠᱮ ᱛᱤᱠᱤᱱ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱟᱹᱠᱤᱱ ᱦᱚᱸ ᱥᱚᱨᱮᱱ ᱠᱚᱲᱟ ᱠᱷᱟᱹᱛᱤᱨ ᱞᱟᱹᱭᱮᱫ ᱟᱹᱠᱤᱱ ᱟᱹᱰᱤ ᱵᱷᱟᱹᱜᱤ ᱞᱤᱧ ᱠᱩᱥᱤᱭᱟᱜᱼᱟ ᱵᱷᱤᱰᱤᱭᱳ ᱠᱚ᱾ ᱡᱷᱟᱲᱠᱷᱚᱸᱰ ᱠᱷᱚᱱ ᱠᱤᱱ ᱞᱟᱹᱭᱮᱫᱼᱟ ᱱᱩᱠᱤᱱ ᱫᱚ ᱦᱟᱸᱜ, ᱟᱹᱰᱤ ᱟᱹᱰᱤ ᱥᱟᱨᱦᱟᱣ᱾ ᱨᱟᱹᱥᱠᱟᱹ᱾ ᱰᱩᱢᱠᱟᱹ ᱡᱤᱞᱟ, ᱡᱟᱢᱟ, ᱦᱳᱭ, ᱡᱷᱟᱲᱠᱷᱚᱸᱰ᱾ ᱟᱪᱪᱷᱟ, ᱟᱹᱰᱤ ᱟᱹᱰᱤ ᱥᱟᱨᱦᱟᱣ᱾ ᱦᱮᱸ, ᱛᱟᱯᱚᱨᱮ ᱱᱤᱭᱟᱹ ᱛᱟᱭᱚᱢ ᱯᱟᱹᱨᱥᱤ ᱥᱤᱧ ᱪᱟᱸᱫᱚ ᱚᱯᱷᱤᱥᱤᱭᱟᱞ, ᱯᱟᱹᱨᱥᱤ ᱥᱤᱧ ᱪᱟᱸᱫᱚ ᱚᱯᱷᱤᱥᱤᱭᱟᱞ᱾ ᱥᱤᱧ ᱪᱟᱸᱫᱚ, ᱧᱤᱫᱟᱹ ᱪᱟᱸᱫᱚ ᱫᱚ ᱦᱳᱭ, ᱟᱹᱰᱤ ᱡᱷᱟᱠᱟᱥ ᱜᱮ᱾ ᱤᱧ ᱜᱮ ᱥᱟᱣᱱᱟ ᱢᱩᱨᱢᱩ, ᱜᱷᱟᱴᱥᱤᱞᱟᱹ, ᱡᱷᱟᱲᱠᱷᱚᱸᱰ ᱠᱷᱚᱱ᱾ ᱫᱟᱫᱟ ᱟᱨ ᱦᱤᱞᱤ ᱥᱟᱶᱛᱮ ᱵᱤᱴᱤ ᱥᱟᱶ ᱥᱟᱨᱦᱟᱣ ᱜᱮ᱾ ᱟᱹᱰᱤ ᱟᱹᱰᱤ ᱥᱟᱨᱦᱟᱣ᱾ ᱦᱚᱸ, ᱟᱹᱰᱤ ᱟᱹᱰᱤ ᱥᱟᱨᱦᱟᱣ᱾ ᱟᱪᱪᱷᱟ, ᱞᱤᱵᱷᱚᱨ ᱨᱳᱥᱴᱚᱨ ᱢᱟᱨᱰᱤ, ᱞᱤᱵᱷᱚᱨ ᱨᱳᱥᱴᱚᱨ ᱢᱟᱨᱰᱤ᱾ ᱞᱤᱵᱷᱚᱨ ᱦᱚᱸ ᱨᱳᱥᱴᱚᱨ ᱠᱟᱫᱮᱭᱟ ᱠᱚ? ᱵᱟᱝᱟ, ᱱᱩᱭ ᱫᱚ ᱞᱤᱵᱷᱚᱨ ᱜᱮ ᱨᱳᱥᱴᱤᱝ ᱮᱜᱼᱟᱭ ᱯᱟᱞᱮ᱾ ᱞᱤᱵᱷᱚᱨ ᱨᱳᱥᱴᱚᱨ ᱢᱟᱨᱰᱤ᱾ ᱫᱟᱫᱟ ᱟᱹᱰᱤ ᱱᱟᱯᱟᱭ, ᱮᱠ ᱱᱚᱢᱵᱚᱨ, ᱮᱠ ᱱᱚᱢᱵᱚᱨ᱾ ᱟᱹᱰᱤ ᱟᱹᱰᱤ ᱥᱟᱨᱦᱟᱣ᱾ ᱦᱚᱸ᱾ ᱟᱨ ᱛᱟᱯᱚᱨᱮ ᱱᱚᱣᱟ ᱠᱚ ᱧᱩᱛᱩᱢ ᱢᱟ ᱵᱟᱹᱧ ᱯᱟᱲᱦᱟᱣ ᱫᱟᱲᱮᱭᱟᱜ ᱠᱟᱱᱟ᱾ ᱮᱥ ᱵᱮᱥᱨᱟ ᱠᱨᱤᱭᱮᱥᱚᱱ, ᱮᱥ ᱵᱮᱥᱨᱟ ᱠᱨᱤᱭᱮᱥᱚᱱ᱾ ᱟᱹᱰᱤ ᱱᱟᱯᱟᱭ ᱥᱚᱸᱰᱮ ᱛᱮᱞᱟ ᱵᱷᱤᱰᱤᱭᱳ, ᱵᱮᱥ ᱫᱟ ᱯᱷᱨᱚᱢ ᱠᱮᱣᱡᱷᱚᱨ, ᱠᱮᱣᱡᱷᱚᱨ ᱠᱷᱚᱡ ᱱᱩᱠᱤᱱ ᱫᱚ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ ᱠᱚ ᱞᱟᱹᱭ ᱧᱚᱜ ᱢᱮ᱾ ᱱᱤᱞᱩ ᱵᱟᱹᱵᱩ ᱛᱟᱹᱠᱤᱱ ᱵᱟᱹᱠᱤᱱ ᱞᱟᱹᱭᱮᱜᱼᱟ, ᱥᱟᱨᱦᱟᱣ ᱠᱚ ᱞᱟᱹᱭ ᱧᱚᱜ ᱢᱮ᱾ ᱦᱮᱸ, ᱥᱟᱨᱦᱟᱣ, ᱦᱮᱸ᱾ ᱮᱥ ᱵᱮᱥᱨᱟ᱾ ᱛᱟᱯᱚᱨᱮ ᱱᱚᱰᱮ ᱫᱚ ᱡᱳᱥᱩᱣᱟ ᱢᱟᱨᱰᱤ, ᱵᱤᱮᱥ ᱫᱟᱫᱟ ᱟᱨ ᱨᱟᱱᱚ ᱦᱤᱞᱤ, thanks. Thank you. ᱟᱹᱰᱤ ᱟᱹᱰᱤ thanks, ᱥᱟᱨᱦᱟᱣ᱾ ᱟᱪᱪᱷᱟ, ᱯᱩᱨᱱᱤᱢᱟ ᱥᱚᱨᱮᱱ, ᱟᱹᱰᱤ ᱱᱟᱯᱟᱭ ᱵᱮᱥ ᱫᱟ ᱯᱷᱨᱚᱢ ᱪᱟᱠᱲᱟᱦᱟ ᱱᱚᱫᱤᱭᱟ, ᱱᱚᱫᱤᱭᱟ ᱠᱷᱚᱱ ᱠᱤᱱ ᱞᱟᱹᱭᱮᱜᱼᱟ, ᱪᱟᱠᱲᱟᱦᱟ᱾ ᱱᱚᱫᱤᱭᱟ ᱠᱷᱚᱱ᱾ ᱦᱮᱸ, ᱦᱮᱸ, ᱦᱮᱸ᱾ ᱟᱹᱰᱤ ᱟᱹᱰᱤ ᱥᱟᱨᱦᱟᱣ᱾ ᱠᱟᱹᱱᱦᱟᱹᱭ ᱥᱚᱨᱮᱱ, ᱡᱚᱦᱟᱨ ᱜᱮ ᱫᱟᱫᱟ, ᱡᱚᱦᱟᱨ ᱜᱮ᱾ ᱡᱚᱦᱟᱨ ᱜᱮ᱾ ᱨᱚᱵᱤ ᱢᱩᱨᱢᱩ, ᱨᱚᱵᱤ ᱢᱩᱨᱢᱩ, ᱥᱩᱯᱚᱨ᱾ ᱟᱹᱰᱤ ᱟᱹᱰᱤ ᱥᱟᱨᱦᱟᱣ᱾ ᱨᱟᱢᱩ ᱢᱩᱨᱢᱩ, ᱥᱚᱸᱰᱮ ᱛᱮᱞᱟ ᱟᱹᱰᱤ ᱜᱟᱱ, ᱟᱹᱰᱤ ᱜᱟᱱ ᱠᱟᱱᱟ᱾ ᱵᱮᱥ ᱫᱟ, ᱠᱚᱢᱮᱰᱤ ᱠᱟᱛᱮᱫ ᱞᱟᱹᱭ ᱧᱚᱜ ᱵᱤᱱ, ᱠᱚᱢᱮᱰᱤ ᱠᱟᱛᱮᱫ ᱞᱟᱹᱭ ᱵᱤᱱ, ᱢᱚᱡᱟ ᱵᱩᱡᱷᱟᱹᱜ ᱠᱟᱱᱟ᱾ ᱟᱪᱪᱷᱟ, ᱟᱪᱪᱷᱟ, ᱠᱚᱢᱮᱰᱤ ᱠᱟᱛᱮᱫ᱾ ᱟᱹᱰᱤ ᱟᱹᱰᱤ ᱥᱟᱨᱦᱟᱣ᱾ ᱠᱚᱢᱮᱰᱤ ᱠᱟᱛᱮᱫ ᱞᱟᱹᱭ ᱞᱮᱠᱷᱟᱱ ᱢᱚᱡᱟ ᱵᱩᱡᱷᱟᱹᱜ ᱠᱟᱱᱟ᱾ ᱴᱷᱤᱠ ᱜᱮᱭᱟ᱾ ᱢᱚᱡᱟ ᱵᱩᱡᱷᱟᱹᱜ ᱜᱮᱭᱟ᱾ ᱦᱮᱸ᱾ STCTC, ᱦᱟᱯᱮ, STOTC᱾ ᱡᱚᱦᱟᱨ ᱜᱮ ᱫᱟᱫᱟ, ᱡᱚᱦᱟᱨ ᱜᱮ᱾ ᱡᱚᱦᱟᱨ ᱜᱮ, ᱟᱞᱮ ᱯᱟᱥᱴᱟ ᱠᱷᱚᱱ᱾ ᱡᱤᱛᱩᱞᱟᱞ ᱴᱩᱰᱩ ᱠᱷᱟᱹᱞᱤ ᱫᱩᱞᱟᱹᱲ ᱪᱤᱠᱷᱱᱟᱹ ᱠᱤᱱ ᱮᱢ ᱠᱟᱜᱼᱟ᱾ ᱟᱹᱰᱤ ᱟᱹᱰᱤ ᱥᱟᱨᱦᱟᱣ᱾ ᱟᱪᱪᱷᱟ, ᱢᱟᱫᱷᱚ ᱦᱟᱸᱥᱫᱟ, ᱵᱟᱥᱫᱩ ᱫᱟᱫᱟ, ᱥᱚᱸᱰᱮ ᱛᱮᱞᱟ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱛᱤᱨᱤᱝ ᱵᱞᱚᱠ ᱠᱷᱚᱱ ᱠᱤᱱ ᱞᱟᱹᱭᱮᱜᱼᱟ᱾ ᱛᱤᱨᱤᱝ ᱵᱞᱚᱠ ᱫᱚ ᱟᱵᱚ ᱵᱷᱚᱸᱡᱽ ᱫᱤᱥᱚᱢ, ᱡᱟᱦᱟᱸ ᱩᱰᱤᱥᱟ ᱯᱚᱱᱚᱛ ᱨᱮᱱᱟᱜ ᱵᱷᱚᱸᱡᱽ ᱫᱤᱥᱚᱢ ᱨᱮᱱᱟᱜ ᱛᱤᱨᱤᱝ ᱵᱞᱚᱠ ᱢᱤᱫᱴᱟᱝ ᱢᱮᱱᱟᱜᱼᱟ᱾ ᱟᱪᱪᱷᱟ᱾ ᱟᱹᱰᱤ ᱟᱹᱰᱤ ᱥᱟᱨᱦᱟᱣ᱾ ᱨᱚᱜᱷᱩᱱᱟᱛᱷ ᱴᱩᱰᱩ ᱱᱚᱰᱮ ᱠᱤᱱ ᱞᱟᱹᱭ ᱠᱮᱜᱼᱟ, ᱵᱮᱥ ᱫᱟᱫᱟ, ᱱᱮᱛᱟᱨ ᱢᱟ ᱠᱚᱢᱮᱰᱤ ᱵᱷᱤᱰᱤᱭᱳ ᱟᱹᱰᱤ ᱡᱳᱨ ᱵᱤᱱ ᱞᱚᱝ ᱠᱮᱫ ᱫᱚ, ᱴᱟᱭᱤᱢ ᱦᱚᱸ ᱵᱟᱭ ᱧᱟᱢᱚᱜ ᱠᱟᱱᱟ᱾ ᱟᱪᱪᱷᱟ, ᱧᱮᱞ ᱧᱚᱜ ᱵᱤᱱ, ᱥᱚᱨᱴ ᱛᱮᱜᱮ ᱵᱮᱱᱟᱣ ᱵᱤᱱ ᱥᱮ᱾ I am from ᱢᱚᱲᱫᱟ ᱵᱤᱥᱚᱭ, ᱢᱚᱲᱫᱟ ᱵᱤᱥᱚᱭ, ᱢᱚᱭᱩᱨᱵᱷᱚᱸᱡᱽ ᱢᱚᱲᱫᱟ, ᱢᱚᱲᱫᱟ ᱵᱤᱥᱚᱭ ᱵᱟᱡᱟᱨ ᱥᱩᱨ, ᱚᱸᱰᱮ ᱠᱷᱚᱡ ᱠᱤᱱ ᱞᱟᱹᱭᱮᱜᱼᱟ᱾ ᱟᱪᱪᱷᱟ, ᱞᱚᱝ ᱠᱟᱛᱷᱟ ᱠᱤᱱ ᱞᱟᱹᱭᱮᱜᱼᱟ, ᱴᱟᱭᱤᱢ ᱵᱟᱭ ᱧᱟᱢᱚᱜ ᱠᱟᱱᱟ᱾ ᱴᱷᱤᱠ ᱜᱮᱭᱟ, ᱴᱷᱤᱠ ᱜᱮᱭᱟ, ᱟᱹᱰᱤ ᱵᱮᱥ ᱠᱟᱛᱷᱟ ᱵᱤᱱ ᱞᱟᱹᱭ ᱥᱚᱫᱚᱨ ᱠᱮᱜᱼᱟ᱾ ᱴᱟᱭᱤᱢ ᱵᱟᱭ ᱧᱟᱢᱚᱜ ᱠᱟᱱᱟ, ᱥᱚᱨᱴ ᱧᱚᱜ ᱛᱮ ᱦᱟᱸᱜ ᱵᱮᱱᱟᱣ ᱵᱟᱠᱷᱨᱟ ᱪᱮᱥᱴᱟ ᱦᱩᱭᱩᱜ ᱠᱟᱱᱟ᱾ ᱟᱫᱚ ᱱᱚᱜᱼᱚ ᱱᱚᱝᱠᱟᱜ ᱠᱟᱱᱟ ᱠᱟᱛᱷᱟ ᱜᱚᱢᱠᱮ ᱠᱚ, ᱟᱫᱚ ᱯᱩᱨᱟᱹ ᱡᱩᱫᱤ ᱵᱚᱱ ᱥᱚᱨᱴ ᱩᱛᱟᱹᱨᱮᱜᱼᱟ, ᱚᱸᱰᱮ ᱠᱚ ᱞᱟᱹᱭᱟ, "ᱵᱟᱝ ᱵᱩᱡᱷᱟᱹᱣ ᱞᱮᱱᱟ ᱥᱴᱳᱨᱤ, ᱟᱨ ᱠᱟᱹᱴᱤᱡ ᱞᱚᱝ ᱧᱚᱜ ᱛᱟᱵᱚᱱ ᱯᱮ᱾" ᱟᱨ ᱡᱩᱫᱤ ᱞᱤᱧ ᱞᱚᱝᱮᱜᱼᱟ, ᱱᱟᱛᱮ ᱴᱟᱭᱤᱢ ᱵᱟᱝ ᱧᱟᱢᱚᱜ ᱠᱟᱱᱟ᱾ ᱧᱮᱞ ᱦᱩᱭᱩᱜᱼᱟ, ᱵᱟᱨ ᱯᱟᱥᱴᱟ ᱨᱮᱱᱟᱜ ᱠᱟᱛᱷᱟ ᱢᱮᱥᱟ ᱠᱟᱛᱮᱫ ᱦᱟᱸᱜ ᱟᱫᱷᱟ ᱟᱫᱷᱤ ᱨᱮᱵᱚᱱ ᱟᱴᱠᱟᱜᱼᱟ ᱦᱟᱸᱜ, ᱦᱮᱸ᱾ ᱦᱳᱭ, ᱦᱳᱭ᱾ ᱟᱪᱪᱷᱟ, ᱡᱤᱛᱞᱟᱞ ᱴᱩᱰᱩ, मैं जामताड़ा झारखंड से दादा, फुल सपोर्ट दादा, रिप्लाई में दादा। ᱚᱠᱟᱛᱮ ᱪᱮᱫ ᱛᱮᱞᱤᱧ ᱨᱤᱯᱞᱟᱭᱟ? ᱱᱚᱰᱮ ᱢᱟ मैं जामताड़ा झारखंड से दादा। अच्छा, ये तो हिंदी बात है, हम समझ गया है। फुल सपोर्ट दादा, रिप्लाई में दादा हिली। माने ये तो संताल हो गया। तो हम, हाँ, रिप्लाई हम हिंदी में देंगा ना संताल ᱛᱮ ᱞᱤᱧ ᱮᱢᱚᱜᱼᱟ? कौन सा लैंग्वेज में देंगा चाहिए, देना चाहिए? हम संताल से आदमी है। आदमी है तो संताल भी मिसा है, इधर हिंदी में भी बात किया है, तो हम भी ऐसा मेसा मेसा करके ᱨᱚᱲ करेंगे, ᱨᱚᱲ करेंगे। गलती मत समझना है, गलत मत समझना। ᱟᱪᱪᱷᱟ, ᱥᱭᱟᱢᱩ ᱥᱚᱨᱮᱱ, ᱦᱮᱸ, ᱥᱭᱟᱢᱩ ᱥᱚᱨᱮᱱ᱾ ᱞᱚᱣᱟ ᱵᱷᱤᱛᱤᱨ ᱨᱮ ᱦᱟᱹᱞᱩ ᱠᱚ ᱵᱟᱥᱟᱭᱮᱫ ᱜᱮᱭᱟ᱾ ᱟᱪᱪᱷᱟ, ᱦᱮᱰᱮᱡ ᱵᱟᱝᱠᱷᱟᱱ ᱦᱩᱲᱩ ᱫᱚ ᱟᱨᱣᱟ ᱜᱮᱭᱟ, ᱟᱪᱪᱷᱟ᱾ ᱟᱫᱣᱟ ᱜᱮ᱾ ᱟᱫᱣᱟ ᱜᱮᱭᱟ ᱪᱮᱫ ᱪᱚᱝ, ᱦᱳᱭ᱾ ᱛᱟᱺᱜᱤ ᱨᱮᱫᱚ ᱯᱟᱹᱨᱣᱟᱹ ᱠᱚ ᱵᱟᱥᱟᱜ ᱜᱮᱭᱟ᱾ ᱟᱪᱪᱷᱟ, ᱯᱟᱨᱣᱟ ᱠᱚ ᱵᱟᱥᱟᱜ ᱜᱮᱭᱟ ᱛᱟᱺᱜᱤᱱ ᱨᱮ, ᱦᱮᱸ᱾ ᱟᱪᱪᱷᱟ, ᱱᱮᱣᱛᱟ ᱯᱮᱲᱟ ᱫᱚ ᱡᱤᱞ ᱠᱚ ᱟᱥᱟᱜ ᱜᱮᱭᱟ, ᱱᱤᱦᱟᱹᱛ, ᱱᱤᱦᱟᱹᱛᱤ ᱠᱚ ᱟᱥᱟᱜ ᱜᱮᱭᱟ᱾ ᱱᱤᱦᱟᱹᱛᱤ, ᱚᱱᱟ᱾ ᱵᱟᱦᱟᱫᱩᱨ ᱫᱟᱫᱟ, ᱟᱹᱵᱤᱱᱟᱜ ᱥᱚᱱᱰᱮ ᱛᱮᱞᱟ ᱵᱷᱤᱰᱤᱭᱳ ᱫᱚ ᱟᱹᱰᱤ ᱡᱳᱨ ᱞᱤᱧ ᱧᱮᱞ ᱥᱟᱱᱟᱭᱮᱫ ᱜᱮᱭᱟ᱾ ᱟᱪᱪᱷᱟ, ᱟᱪᱪᱷᱟ᱾ ᱟᱹᱰᱤ ᱟᱹᱰᱤ ᱟᱪᱪᱷᱟ, ᱥᱟᱨᱦᱟᱣ, ᱟᱹᱰᱤ ᱟᱹᱰᱤ ᱥᱟᱨᱦᱟᱣ᱾ ᱥᱟᱭᱨᱤ ᱞᱮᱠᱟ ᱛᱮᱠᱤᱱ ᱞᱟᱹᱭ ᱠᱮᱜᱼᱟ᱾ ᱟᱹᱰᱤ ᱟᱹᱰᱤ, ᱪᱮᱫ ᱱᱚᱣᱟ ᱫᱚ ᱱᱚᱝᱠᱟ ᱟᱠᱚ ᱠᱟᱱᱟ? ᱥᱟᱨᱦᱟᱣ ᱤᱧ ᱮᱢᱟᱭ ᱠᱟᱱᱟ᱾ ᱟᱪᱪᱷᱟ, ᱚᱱᱟ ᱞᱟᱹᱭ, ᱱᱚᱝᱠᱟ ᱟᱠᱚ ᱠᱟᱱᱟᱢ, ᱪᱮᱫ ᱮᱢ ᱱᱚᱝᱠᱟ ᱟᱠᱚ ᱠᱟᱱᱟ, ᱵᱟᱹᱧ ᱵᱩᱡᱷᱟᱹᱣ ᱞᱮᱜᱼᱟ᱾ ᱟᱪᱪᱷᱟ, ᱥᱟᱢᱩ ᱥᱚᱨᱮᱱ ᱜᱚᱢᱠᱮ, ᱟᱹᱰᱤ ᱟᱹᱰᱤ ᱥᱟᱨᱦᱟᱣ, ᱟᱹᱰᱤ ᱥᱟᱭᱨᱤ ᱞᱮᱠᱟ ᱛᱮᱠᱤᱱ ᱞᱟᱹᱭ ᱠᱮᱜᱼᱟ᱾ ᱟᱪᱪᱷᱟ, ᱫᱟᱥᱢᱤᱞ ᱦᱟᱸᱥᱫᱟ, ᱦᱟᱭ, ᱟᱹᱰᱤ ᱫᱩᱞᱟᱹᱲ ᱜᱮ ᱟᱹᱵᱤᱱᱟᱜ ᱠᱚᱢᱮᱰᱤ ᱢᱚᱡᱽ ᱛᱟᱦᱮᱱᱟ, ᱫᱟᱥᱢᱤ ᱦᱟᱸᱥᱫᱟ ᱠᱚᱫᱮᱨᱢᱟ᱾ ᱟᱪᱪᱷᱟ, ᱟᱪᱪᱷᱟ, ᱟᱹᱰᱤ ᱟᱹᱰᱤ ᱥᱟᱨᱦᱟᱣ᱾ ᱦᱚᱸ, ᱱᱤᱦᱟᱹᱛᱤ, ᱱᱤᱦᱟᱹᱛᱤ᱾ ᱮᱥ ᱵᱮᱥᱨᱟ ᱠᱨᱤᱭᱮᱥᱚᱱ, ᱫᱩᱥᱨᱟᱹ ᱠᱤᱱ ᱠᱚᱢᱮᱱᱴ ᱠᱮᱜᱼᱟ, ᱞᱟᱸᱫᱟ ᱠᱮᱜᱼᱟ ᱠᱤᱱ ᱥᱚᱠᱛᱚ᱾ ᱫᱩᱥᱨᱟᱹ ᱠᱤᱱ ᱞᱟᱸᱫᱟ ᱠᱮᱜᱼᱟ᱾ ᱯᱟᱦᱴᱟ ᱠᱷᱚᱱ ᱦᱚᱸ ᱞᱟᱸᱫᱟ ᱜᱮ᱾ ᱦᱮᱸ, ᱦᱮᱸ᱾ ᱥᱟᱨᱦᱟᱣ᱾ ᱟᱪᱪᱷᱟ, ᱢᱚᱧᱡᱩᱨᱤ ᱢᱤᱞᱚᱱ, ᱟᱹᱞᱤᱧᱟᱜ ᱠᱚᱢᱮᱱᱴ ᱨᱤᱯᱞᱟᱭ ᱮᱢ ᱞᱟᱹᱜᱤᱫ ᱟᱹᱰᱤ ᱟᱹᱰᱤ ᱥᱟᱨᱦᱟᱣ from Nayagram block, West Bengal. Nayagram ᱠᱷᱚᱱ, ᱳᱭᱮᱥᱴ ᱵᱮᱝᱜᱚᱞ᱾ ᱱᱚᱝᱠᱟ ᱜᱮ ᱠᱚᱢᱮᱱᱴ ᱛᱟᱵᱚᱱ ᱵᱤᱱ, ᱫᱤᱱ ᱜᱮᱞᱮ ᱯᱟᱲᱦᱟᱣᱟ᱾ ᱱᱤᱦᱟᱹᱛᱤ, ᱱᱤᱦᱟᱹᱛᱤ, ᱱᱤᱦᱟᱹᱛᱤ᱾ ᱛᱚᱜᱨᱟᱢ ᱥᱚᱢᱵᱟᱫ᱾ ᱛᱚᱜᱨᱟᱢ ᱥᱚᱢᱵᱟᱫ ᱱᱩᱭ ᱫᱚ ᱩᱱᱫᱤᱱ ᱥᱚᱱᱰᱮ ᱛᱮᱞᱟ ᱨᱮ, ᱩᱱᱫᱤᱱ ᱥᱚᱱᱰᱮ ᱛᱮᱞᱟ ᱨᱮ ᱟᱹᱰᱤ ᱜᱟᱱᱮ ᱠᱚᱢᱮᱱᱴ ᱛᱟᱦᱮᱸᱜ ᱟᱭ᱾ ᱟᱫᱚ ᱫᱩᱥᱨᱟᱹ ᱦᱟᱸᱜ ᱮ ᱥᱮᱴᱮᱨ ᱟᱠᱟᱱᱟᱭ, ᱛᱚᱜᱨᱟᱢ ᱥᱚᱢᱵᱟᱫ᱾ ᱟᱪᱪᱷᱟ, ᱵᱤᱭᱮᱥ ᱜᱚᱢᱠᱮ ᱡᱚᱦᱟᱨ᱾ ᱨᱤᱛᱤᱠᱟ ᱫᱚ ᱱᱟᱜᱟᱢ ᱠᱟᱛᱷᱟ ᱫᱚ ᱵᱟᱭ ᱴᱷᱤᱠᱟᱹ ᱫᱟᱲᱮᱭᱟᱜ ᱠᱟᱱᱟ᱾ ᱟᱹᱛᱩ ᱢᱟᱹᱡᱷᱤ ᱵᱟᱵᱟ ᱟᱨ ᱚᱲᱟᱜ ᱦᱚᱲ ᱠᱚ ᱵᱚᱫᱱᱟᱢ ᱜᱮ ᱠᱟᱹᱢᱤ ᱠᱮᱜᱼᱟᱭ᱾ ᱟᱹᱰᱤ ᱫᱤᱱ ᱯᱚᱨᱮ ᱥᱚᱱᱰᱮ ᱛᱮᱞᱟ ᱧᱟᱢ ᱮᱱᱟ ᱢᱚᱭᱩᱨᱵᱷᱚᱸᱡᱽ ᱵᱚᱦᱚᱲᱫᱟ ᱵᱟᱜᱮᱰᱤᱦᱤ᱾ ᱢᱟ ᱛᱚᱵᱮ ᱡᱚᱦᱟᱨ ᱜᱮ, ᱡᱚᱦᱟᱨ ᱜᱮ, ᱡᱚᱦᱟᱨ ᱜᱮ, ᱟᱞᱮ ᱯᱟᱦᱴᱟ ᱠᱷᱚᱱ ᱡᱚᱦᱟᱨ ᱜᱮ᱾ ᱚᱠᱚᱭ ᱚᱠᱟ ᱞᱮᱠᱟ ᱵᱚᱱ ᱩᱭᱦᱟᱹᱨᱮᱜᱼᱟ, ᱚᱱᱟ ᱟᱫᱚ ᱪᱮᱫ ᱞᱟᱹᱭ ᱠᱟᱛᱷᱟ? ᱢᱚᱱᱮ ᱚᱠᱟ ᱞᱮᱠᱟ? ᱚᱠᱚᱭᱟᱜ ᱢᱚᱱᱮ ᱚᱠᱟ ᱞᱮᱠᱟ, ᱟᱹᱰᱤ ᱜᱟᱱ ᱵᱷᱤᱰᱤᱭᱳ ᱢᱟᱵᱚᱱ ᱵᱮᱱᱟᱣᱮᱫ ᱜᱮᱭᱟ, ᱟᱹᱰᱤ ᱜᱟᱱ ᱢᱟᱱᱮ ᱦᱚᱲ ᱠᱚᱦᱚᱸ ᱠᱚ ᱵᱮᱱᱟᱣᱮᱫ ᱜᱮᱭᱟ᱾ ᱚᱠᱚᱭ ᱵᱮᱥ ᱠᱟᱛᱷᱟ ᱦᱚᱸᱠᱚ ᱞᱟᱹᱭᱮᱫ ᱜᱮᱭᱟ, ᱵᱟᱹᱲᱤᱡ ᱠᱟᱛᱷᱟ ᱦᱚᱸ᱾ ᱟᱫᱚ ᱚᱠᱚᱭ ᱚᱠᱟ ᱞᱮᱠᱟ ᱟᱯᱟᱱ ᱟᱹᱯᱤᱱ ᱡᱤᱣᱤ ᱪᱮᱫ ᱵᱚᱱ ᱞᱟᱹᱭᱟ, ᱟᱡᱟᱜ ᱢᱚᱱᱮ ᱢᱟ ᱵᱟᱭ ᱪᱮᱧᱡᱚᱜ ᱜᱮᱭᱟ ᱥᱮ᱾ ᱵᱟᱝ ᱵᱚᱫᱚᱞᱚᱜ ᱜᱮᱭᱟ ᱥᱮ᱾ ᱟᱪᱪᱷᱟ, ᱨᱟᱡᱩ ᱦᱮᱢᱵᱨᱚᱢ, बांस के समोसे बनाने वाले हरियाणा में शासन आंध्रा वेस्ट बंगाल झारग्राम कुणाल लाटा है। ᱨᱟᱡᱩ ᱦᱮᱢᱵᱨᱚᱢ, ᱦᱟᱯᱮ, ᱦᱟᱯᱮ, ᱫᱩᱥᱨᱟ ᱞᱤᱧ ᱯᱟᱲᱦᱟᱣᱮᱫᱼᱟ, ᱵᱟᱹᱞᱤᱧ ᱵᱩᱡᱷᱟᱹᱣ ᱞᱮᱫᱼᱟ᱾ बांस के समोसे बनाने वाले हरियाणा में शासन अधिनियम वेस्ट बंगाल झारग्राम कुणाल लेते हैं। लेते हैं। समोसा बनाने वाले ᱢᱟᱱᱮ ᱥᱟᱢᱳᱥᱟ ᱢᱤᱞᱮᱜᱟ ᱠᱭᱟ? ना क्या है? ᱥᱟᱢᱳᱥᱟ ᱵᱟᱞᱟ ᱞᱮᱴᱚ ᱠᱚ ᱵᱮᱱᱟᱣᱮᱫᱼᱟ᱾ ᱞᱮᱴᱚ ᱠᱚ ᱵᱮᱱᱟᱣᱮᱫᱼᱟ᱾ समोसा का दाम कितना है? हम नहीं समझ पाते हैं राजू हेम्ब्रम जी, अब दोबारा से आप कृपया करेंगे, कमेंट करेंगे। कमेंट करेंगे तो हम बहुत अच्छा लगेंगे। ᱦᱮᱢᱵᱨᱚᱢ ᱨᱩᱥᱤᱠᱟ ᱵᱮᱴᱟ, ᱫᱟᱫᱟ ᱤᱵᱷᱤᱱᱤᱝ, ᱤᱵᱷᱤᱱᱤᱝ᱾ ᱤᱵᱷᱤᱱᱤᱝ᱾ ᱞᱚᱠᱷᱚᱱ ᱢᱟᱨᱰᱤ, ᱫᱟᱫᱟ ᱟᱨ ᱦᱤᱞᱤ, ᱰᱟᱵᱩᱝ ᱰᱮᱱᱥ, ᱪᱷᱟᱯᱨᱤ ᱰᱮᱱᱥ ᱟᱵᱚ ᱥᱟᱱᱛᱟᱲ ᱠᱚᱢᱭᱩᱱᱤᱴᱤ ᱨᱮ ᱵᱚᱱᱫ ᱠᱟᱛᱮ ᱴᱟᱢᱟᱠ ᱛᱩᱢᱫᱟᱜ ᱠᱷᱩᱵ ᱵᱚᱱ ᱟᱯᱱᱟᱨ ᱞᱮᱠᱷᱟᱱ ᱛᱤᱱᱟᱹᱜ ᱱᱟᱯᱟᱭᱚᱜᱼᱟ? ᱟᱹᱰᱤ ᱱᱟᱯᱟᱭᱚᱜᱼᱟ᱾ ᱱᱚᱣᱟ ᱵᱤᱥᱚᱭ ᱛᱮ ᱠᱟᱹᱴᱤᱡ ᱞᱟᱹᱭ ᱵᱤᱱ, ᱪᱮᱫᱟᱜ ᱥᱮ ᱵᱟᱝ ᱚᱨᱠᱮᱥᱴᱨᱟ ᱪᱷᱟᱯᱨᱤ ᱰᱮᱱᱥ ᱛᱮ ᱟᱹᱰᱤ ᱜᱟᱱ ᱠᱚᱲᱟ ᱠᱩᱲᱤ ᱠᱚ ᱠᱷᱟᱨᱟᱯᱚᱜ ᱠᱟᱱᱟ᱾ ᱟᱪᱪᱷᱟ, ᱟᱹᱰᱤ ᱱᱟᱯᱟᱭ ᱠᱟᱛᱷᱟ ᱵᱤᱱ ᱞᱟᱹᱭ ᱠᱮᱜᱼᱟ, ᱟᱹᱰᱤ ᱱᱟᱯᱟᱭ ᱠᱟᱛᱷᱟ ᱵᱤᱱ ᱞᱟᱹᱭ ᱠᱮᱜᱼᱟ᱾ ᱟᱫᱚ ᱵᱟᱨ ᱨᱚᱠᱚᱢ ᱛᱮ ᱱᱚᱰᱮ ᱵᱚᱱ ᱧᱮᱞᱟ, ᱦᱮᱸ᱾ ᱚᱨᱠᱮᱥᱴᱨᱟ ᱫᱚ ᱢᱤᱫ ᱥᱮᱱ ᱛᱮᱫᱚ ᱴᱷᱤᱠ ᱜᱮᱭᱟ᱾ ᱚᱨᱠᱮᱥᱴᱨᱟ ᱥᱮᱨᱮᱧ ᱦᱚᱸ ᱫᱚᱨᱠᱟᱨᱚᱜ ᱠᱟᱱ ᱜᱮᱭᱟ, ᱠᱮᱥᱮᱴ ᱦᱚᱸ ᱨᱮᱠᱚᱨᱰᱤᱝ ᱫᱚᱨᱠᱟᱨᱚᱜ ᱠᱟᱱᱟ᱾ ᱚᱱᱟ ᱠᱷᱟᱱ ᱫᱚ ᱪᱤᱠᱟᱹᱜᱼᱟ, ᱥᱳᱥᱟᱞ ᱢᱤᱰᱤᱭᱟ ᱛᱷᱨᱩ ᱛᱮ ᱟᱹᱰᱤ ᱜᱟᱱ ᱦᱚᱲ ᱴᱷᱮᱡ ᱥᱮᱴᱮᱨᱚᱜ ᱠᱟᱱᱟ, ᱪᱷᱟᱹᱛᱤᱠ ᱠᱚ ᱴᱷᱮᱡ ᱦᱚᱸ ᱥᱮᱴᱮᱨᱚᱜ ᱠᱟᱱᱟ᱾ ᱟᱪᱪᱷᱟ, ᱚᱱᱟ ᱫᱚ ᱴᱷᱤᱠ ᱜᱮᱭᱟ, ᱥᱮᱨᱮᱧ ᱵᱚᱱ ᱨᱮᱠᱚᱨᱰᱤᱝ ᱠᱮᱜᱼᱟ, ᱥᱮᱨᱮᱧ ᱯᱟᱥᱱᱟᱣ ᱮᱱᱟ, ᱦᱤᱴ ᱮᱱᱟ ᱥᱮᱨᱮᱧ, ᱚᱱᱟ ᱦᱚᱸ ᱴᱷᱤᱠ ᱜᱮᱭᱟ᱾ ᱢᱤᱫᱴᱟᱝ ᱥᱮᱨᱮᱧᱮᱜᱼᱟᱭ, ᱩᱱᱤ ᱞᱟᱭᱤᱵᱷ ᱧᱮᱞ ᱵᱟᱠᱷᱨᱟ ᱵᱚᱱ ᱦᱚᱦᱚ ᱟᱫᱮᱭᱟ, ᱥᱴᱮᱡᱽ ᱵᱚᱱ ᱵᱮᱱᱟᱣ ᱟᱫᱮᱭᱟ, ᱚᱸᱰᱮ ᱚᱨᱠᱮᱥᱴᱨᱟ ᱞᱮᱠᱟᱛᱮ ᱥᱮᱴᱮᱨ ᱮᱱᱟᱭ, ᱚᱨᱠᱮᱥᱴᱨᱟ ᱠᱚ ᱥᱮᱨᱮᱧ ᱠᱮᱜᱼᱟ, ᱚᱱᱟ ᱦᱚᱸ ᱴᱷᱤᱠ ᱜᱮᱭᱟ᱾ ᱢᱮᱱᱠᱷᱟᱱ ᱱᱚᱰᱮ ᱠᱟᱛᱷᱟ ᱦᱩᱭᱩᱜ ᱠᱟᱱᱟ, ᱱᱚᱜᱼᱚᱭ ᱡᱮ ᱚᱨᱠᱮᱥᱴᱨᱟ ᱦᱩᱭᱩᱜ ᱠᱟᱱ ᱠᱷᱟᱹᱛᱤᱨ ᱱᱟᱰᱮ ᱡᱮ ᱡᱟᱦᱟᱸ ᱞᱮᱠᱟ ᱪᱷᱟᱯᱨᱟ ᱪᱷᱟᱯᱨᱤ ᱠᱚ ᱰᱮᱱᱥ ᱮᱜᱼᱟ, ᱚᱱᱮ ᱚᱱᱟ ᱵᱟᱭ ᱴᱷᱤᱠ ᱠᱟᱱᱟ᱾ ᱦᱚᱸ, ᱱᱚᱝᱠᱟ ᱦᱩᱭ ᱠᱚᱜᱼᱟ, ᱡᱟᱦᱟᱸ ᱞᱮᱠᱟ ᱟᱵᱚ ᱡᱟᱛᱨᱟ ᱵᱚᱱ ᱧᱮᱞᱮᱜᱼᱟ, ᱫᱩᱲᱩᱵ ᱠᱟᱛᱮ, ᱪᱤᱭᱟᱹᱨ ᱨᱮ ᱫᱩᱲᱩᱵ ᱠᱟᱛᱮ ᱦᱟᱸᱰᱮ ᱵᱚᱱ ᱧᱮᱞᱮᱜᱼᱟ ᱡᱟᱛᱨᱟ, ᱚᱸᱰᱮ ᱫᱚ ᱮᱱᱮᱡᱮᱜᱼᱟ ᱠᱚ ᱥᱴᱮᱡᱽ ᱨᱮ, ᱠᱤᱱᱛᱩ ᱞᱟᱛᱟᱨ ᱨᱮᱢᱟ ᱵᱟᱠᱚ ᱮᱱᱮᱡᱮᱜᱼᱟ᱾ ᱵᱟᱝ᱾ ᱚᱱᱠᱟ ᱡᱩᱫᱤ ᱵᱚᱱ ᱠᱚᱨᱟᱣ ᱫᱟᱲᱮᱭᱟᱜᱼᱟ, ᱚᱨᱠᱮᱥᱴᱨᱟ ᱦᱩᱭᱩᱜᱼᱟ, ᱢᱮᱱᱠᱷᱟᱱ ᱪᱤᱭᱟᱹᱨ ᱜᱤᱰᱤ ᱛᱟᱵᱚᱱ ᱯᱮ, ᱟᱨ ᱵᱟᱠᱷᱟᱡ ᱫᱚ ᱫᱩᱲᱩᱵᱟᱜ ᱜᱤᱰᱤ ᱛᱟᱵᱚᱱ ᱯᱮ, ᱫᱩᱲᱩᱵ ᱮᱱᱮᱡ ᱫᱚ ᱮᱠᱟᱞ ᱜᱮ ᱢᱟᱱᱟ ᱜᱮᱭᱟ᱾ ᱦᱳᱭ᱾ ᱚᱱᱠᱟ ᱮᱱᱟᱣᱩᱱᱥ ᱛᱟᱵᱚᱱ ᱯᱮ, ᱚᱱᱟ ᱵᱟᱠᱷᱨᱟ ᱫᱚ ᱠᱚᱢᱤᱴᱤ ᱠᱟᱹᱴᱤᱡ ᱡᱳᱨᱫᱟᱨ ᱛᱟᱦᱮᱸ ᱫᱚᱨᱠᱟᱨ᱾ ᱦᱳᱭ᱾ ᱡᱟᱦᱟᱸᱭ ᱮᱱᱮᱡ ᱯᱮ ᱧᱮᱞᱟ, ᱫᱟᱞ ᱩᱛᱟᱹᱨ ᱯᱮ, ᱥᱮ ᱵᱟᱝᱟ? ᱚᱱᱠᱟ ᱡᱩᱫᱤ ᱯᱮ ᱱᱤᱭᱚᱢ ᱫᱟᱲᱮᱭᱟᱜᱼᱟ, ᱛᱚᱵᱮ ᱫᱚ ᱚᱨᱠᱮᱥᱴᱨᱟ ᱦᱩᱭᱩᱜᱼᱟ, ᱟᱨᱟᱢ ᱥᱮ ᱫᱩᱲᱩᱵ ᱠᱟᱛᱮᱫ ᱦᱚᱲ ᱠᱚ ᱧᱮᱞᱟ, ᱮᱱᱡᱚᱭ ᱫᱟᱲᱮᱭᱟᱜᱼᱟ ᱠᱚ᱾ ᱢᱮᱱᱠᱷᱟᱱ, ᱴᱮᱨᱟ ᱵᱟᱹᱵᱩ ᱦᱤᱡᱩᱜ ᱠᱟᱱᱟ, ᱴᱮᱨᱟ ᱵᱟᱹᱵᱩ᱾ ᱚᱠᱚᱭ? ᱴᱮᱨᱟ ᱵᱟᱹᱵᱩ᱾ ᱴᱮᱨᱟ ᱵᱟᱹᱵᱩ ᱠᱟᱱᱟ᱾ ᱜᱟᱹᱰᱤ ᱛᱮ, ᱜᱟᱹᱰᱤ ᱦᱤᱡᱩᱜ ᱠᱟᱱᱟ, ᱦᱚᱨᱮᱱ ᱠᱮᱜᱼᱟᱭ᱾ ᱱᱚᱰᱮ ᱢᱟ ᱥᱚᱱᱰᱮ ᱛᱮᱞᱟ ᱞᱮ ᱯᱟᱲᱦᱟᱜ, ᱦᱟᱯᱮ, ᱫᱷᱚᱠᱟ, ᱦᱟᱯᱮ, ᱦᱟᱯᱮ, ᱱᱟᱥᱮᱱᱟᱜ ᱫᱷᱚᱠᱟ ᱢᱮᱱᱟᱜᱼᱟ᱾ ᱱᱚᱜᱼᱚ ᱱᱚᱝᱠᱟᱛᱮ ᱜᱟᱹᱰᱤ ᱯᱟᱨᱚᱢᱚᱜ ᱞᱟᱹᱜᱤᱫᱼᱟ, ᱱᱟᱥᱮᱱᱟᱜ ᱱᱚᱝᱠᱟᱛᱮ ᱡᱟᱭᱜᱟ ᱞᱮ ᱟᱲᱟᱜᱟ᱾ ᱜᱟᱹᱰᱤ ᱛᱟᱨᱟ ᱪᱟᱹᱞᱩᱭᱟ, ᱩᱱᱤ ᱰᱨᱟᱭᱵᱷᱟᱨ ᱠᱟᱹᱴᱤᱡ ᱵᱚᱱ ᱧᱮᱞ ᱦᱟᱯᱮ, ᱦᱟᱯᱮ, ᱦᱟᱯᱮ᱾ ᱱᱚᱣᱟ ᱛᱮᱫ ᱟᱞᱚᱯᱮ ᱫᱷᱚᱠᱟᱭᱟ᱾ ᱢᱟ, ᱱᱚᱝᱠᱟ ᱛᱮ ᱯᱟᱨᱚᱢᱚᱜ ᱯᱮ᱾ ᱱᱩᱭ ᱰᱨᱟᱭᱵᱷᱟᱨ ᱫᱚ ᱦᱟᱸᱜ ᱵᱚᱱ ᱧᱮᱞ ᱴᱷᱤᱠᱟᱹ ᱠᱟᱫᱮ ᱜᱮᱭᱟ᱾ ᱵᱷᱟᱹᱜᱤ ᱴᱷᱤᱠ ᱵᱚᱱ ᱴᱷᱤᱠᱟᱹ ᱠᱟᱫᱮᱭᱟ, ᱟᱨᱟᱢ ᱥᱮ᱾ ᱦᱮᱸ, ᱪᱚᱞᱚ, ᱪᱚᱞᱚ, ᱪᱚᱞᱚ᱾ ᱛᱚ, ᱛᱚ ᱢᱤᱫᱴᱟᱝ ᱜᱟᱹᱰᱤ ᱯᱟᱨᱚᱢᱮᱱᱟ, ᱠᱟᱹᱴᱤᱡ ᱛᱟᱞᱟᱝ ᱞᱮ ᱰᱤᱥᱴᱟᱨᱵ ᱧᱚᱜ ᱮᱱᱟ᱾ ᱟᱪᱪᱷᱟ, ᱛᱚ ᱴᱷᱤᱠ ᱜᱮᱭᱟ᱾ ᱪᱮᱫ ᱤᱧ ᱞᱟᱹᱭᱮᱫ ᱛᱟᱦᱮᱸᱫ? ᱦᱚᱸ, ᱰᱟᱹᱵᱩᱝ ᱰᱮᱱᱥ᱾ ᱡᱩᱫᱤ ᱫᱩᱲᱩᱵ ᱠᱟᱛᱮᱫ ᱵᱚᱱ ᱮᱱᱡᱚᱭ ᱫᱟᱲᱮᱭᱟᱜᱼᱟ, ᱚᱱᱟ ᱫᱚ ᱢᱤᱫ ᱥᱮᱱᱛᱮ ᱜᱟᱱᱚᱜᱼᱟ᱾ ᱚᱱᱟ ᱠᱮᱥ ᱨᱮᱫᱚ ᱟᱵᱚ ᱡᱟᱦᱟᱸ ᱤᱭᱟᱹ ᱦᱩᱭᱩᱜ ᱠᱟᱱ ᱫᱚ, ᱪᱷᱟᱯᱨᱟ ᱪᱷᱟᱯᱨᱤ ᱠᱚ ᱰᱮᱱᱥᱮᱜᱼᱟ, ᱚᱱᱟ ᱠᱚᱢ ᱧᱚᱜᱚᱜᱼᱟ᱾ ᱦᱳᱭ, ᱠᱚᱢ ᱧᱚᱜᱚᱜᱼᱟ᱾ ᱢᱮᱱᱠᱷᱟᱱ ᱚᱨᱠᱮᱥᱴᱨᱟ ᱫᱚ ᱴᱷᱤᱠ ᱜᱮᱭᱟ, ᱟᱨ ᱚᱱᱟ ᱫᱚ ᱠᱚᱢᱤᱴᱤ ᱢᱟᱫᱽᱫᱷᱚᱢ ᱛᱮᱜᱮ ᱦᱩᱭ ᱫᱟᱲᱮᱭᱟᱜᱼᱟ᱾ ᱚᱱᱠᱟ ᱜᱮ ᱫᱩᱲᱩᱵ ᱠᱟᱛᱮ ᱵᱚᱱ ᱧᱮᱞ ᱦᱚᱪᱚ ᱧᱮᱞ ᱫᱟᱲᱮᱭᱟᱜᱼᱟ᱾ ᱟᱨ ᱴᱟᱢᱟᱠ ᱛᱩᱢᱫᱟᱜ ᱟᱯᱱᱟᱨ ᱢᱟ ᱟᱹᱰᱤ ᱫᱤᱱ ᱠᱷᱚᱡ ᱤᱧ ᱦᱚᱸ ᱟᱹᱰᱤ ᱜᱟᱱ ᱵᱷᱤᱰᱤᱭᱳ ᱠᱚᱦᱚᱧ ᱵᱮᱱᱟᱣ ᱠᱟᱜᱼᱟ, ᱴᱟᱢᱟᱠ ᱛᱩᱢᱫᱟᱜ ᱟᱯᱱᱟᱨ ᱛᱮ ᱛᱩᱢᱫᱟᱜ ᱴᱟᱢᱟᱠ ᱢᱟᱞᱚᱴᱚᱜ ᱠᱟᱱ, ᱱᱟᱦᱟᱜ ᱠᱚᱲᱟ ᱠᱚ ᱠᱟᱞᱚᱴᱚᱜ ᱠᱟᱱ, ᱟᱹᱰᱤ ᱜᱟᱱ ᱱᱚᱣᱟ ᱠᱚ ᱵᱮᱱᱟᱣ ᱟᱠᱟᱱᱟ, ᱱᱚᱣᱟ ᱠᱚ ᱪᱮᱛᱟᱱ ᱨᱮ᱾ ᱛᱩᱢᱫᱟᱜ ᱴᱟᱢᱟᱠ᱾ ᱟᱨ ᱱᱮᱛᱟᱨ ᱢᱟ ᱵᱟᱯᱞᱟ ᱠᱚᱨᱮ ᱦᱚᱸ ᱨᱩ ᱢᱟᱠᱚ ᱨᱩᱭᱮᱫᱼᱟ ᱴᱨᱟᱰᱤᱥᱚᱱᱟᱞ ᱣᱮ ᱛᱮ, ᱢᱮᱱᱠᱷᱟᱱ ᱮᱱᱮᱡ ᱵᱟᱞᱟ ᱡᱮᱠᱚ ᱮᱱᱮᱡᱮᱜᱼᱟ ᱠᱤᱪᱷᱩ ᱜᱟᱱ ᱠᱚᱲᱟ ᱠᱩᱲᱤ ᱰᱤᱡᱮ ᱞᱮᱠᱟ, ᱟᱹᱰᱤ ᱮᱴᱟᱜ ᱜᱮ ᱵᱩᱡᱷᱟᱹᱜᱼᱟ᱾ ᱚᱸᱰᱮ ᱟᱫᱚ ᱮᱠᱞᱟ ᱛᱮ ᱚᱸᱰᱮ ᱢᱮᱱ ᱚᱸᱰᱮ ᱠᱟᱛᱷᱟ ᱠᱷᱟᱨᱟᱯᱚᱜᱼᱟ᱾ ᱛᱚ ᱚᱱᱟ ᱠᱷᱟᱹᱛᱤᱨ ᱚᱱᱟ ᱪᱮᱛᱟᱱ ᱨᱮᱫᱚ ᱠᱟᱹᱴᱤᱡ ᱟᱵᱚᱨᱮᱱ ᱥᱟᱶᱛᱟ ᱥᱩᱥᱟᱹᱨᱤᱭᱟᱹ ᱠᱚ ᱠᱟᱹᱴᱤᱡ ᱡᱩᱫᱤ ᱢᱚᱱᱮ ᱮᱢ ᱠᱟᱛᱮᱫ ᱵᱚᱱ ᱚᱱᱟ ᱠᱚᱫᱚ ᱵᱚᱱ ᱛᱟᱹᱜᱤᱫ ᱧᱚᱜ ᱠᱷᱟᱱ ᱫᱚ ᱜᱟᱱ ᱧᱚᱜᱚᱜᱼᱟ, ᱥᱮ ᱵᱟᱝ? ᱦᱳᱭ, ᱦᱳᱭ᱾ ᱛᱚ ᱱᱚᱜᱼᱚ ᱱᱚᱣᱟ ᱠᱟᱛᱷᱟ ᱜᱮᱞᱤᱧ ᱞᱟᱹᱭᱟ᱾ ᱟᱨ ᱵᱷᱤᱰᱤᱭᱳ ᱞᱚᱝ ᱤᱫᱤᱜ ᱠᱟᱱᱟ ᱦᱟᱸᱜ, ᱟᱨ ᱠᱟᱹᱴᱤᱡ ᱛᱟᱞᱟᱝ 1-2 ᱢᱤᱱᱤᱴ ᱟᱨ ᱢᱤᱫᱴᱟᱝ ᱵᱷᱤᱰᱤᱭᱳ ᱱᱟᱥᱮᱱᱟᱜ ᱵᱚᱱ ᱧᱮᱞ ᱧᱚᱜᱟ᱾ ᱟᱨ ᱚᱱᱟ ᱵᱷᱤᱰᱤᱭᱳ ᱫᱚ ᱦᱩᱭᱩᱜ ᱠᱟᱱᱟ ᱡᱟᱦᱟᱸ ᱵᱷᱤᱰᱤᱭᱳ ᱟᱲᱟᱜ ᱞᱮᱱᱟ ᱢᱚᱭᱩᱨᱵᱷᱚᱸᱡᱽ ᱢᱚᱦᱳᱛᱥᱚᱵ ᱨᱮ ᱰᱮᱱᱥ ᱫᱮᱠᱷᱟᱣ ᱦᱩᱭ ᱞᱮᱱᱟ, ᱥᱮ ᱪᱮᱫ? ᱦᱚᱸ, ᱢᱟ᱾ ᱱᱤᱞᱩ ᱵᱟᱹᱵᱩ ᱛᱟᱹᱠᱤᱱ ᱠᱮᱢᱨᱟᱢᱮᱱ ᱠᱤᱱ ᱛᱟᱦᱮᱸ ᱠᱟᱱᱟ᱾ ᱟᱫᱚ ᱰᱮᱱᱥ ᱧᱚᱜ ᱞᱮᱜᱼᱟ ᱞᱮ ᱟᱹᱛᱩ ᱵᱟᱹᱦᱩ ᱠᱩᱲᱤ ᱠᱟᱛᱮᱫ, ᱟᱨ ᱚᱱᱮ ᱚᱱᱟᱜᱮ ᱠᱟᱹᱴᱤᱡ ᱱᱟᱥᱮᱱᱟᱜ ᱵᱚᱱ ᱯᱟᱲᱦᱟᱣ ᱧᱚᱜᱟ᱾ ᱪᱮᱫ ᱠᱚ ᱢᱟᱫᱟ ᱧᱚᱜ ᱠᱟᱱᱟ ᱛᱮᱦᱮᱧ ᱫᱚ, ᱟᱹᱰᱤ ᱡᱳᱨᱤᱧ ᱠᱷᱩᱜ ᱮᱜᱼᱟ᱾ ᱦᱮᱸ? ᱠᱷᱩᱜ ᱧᱚᱜ ᱮᱜᱼᱟᱹᱧ᱾ ᱢᱚᱪᱟ ᱵᱮᱫᱚᱜ ᱢᱮ, ᱥᱚᱠᱛᱚ ᱵᱮᱫᱚᱜ ᱢᱮ, ᱢᱚᱪᱟ ᱵᱮᱫ ᱠᱟᱛᱮ ᱵᱷᱤᱛᱤᱨ ᱨᱮ ᱠᱷᱩᱜ ᱢᱮ, ᱵᱟᱠᱷᱟᱡ ᱚᱱᱟ ᱩᱞᱤ ᱫᱟᱜ ᱠᱚ ᱯᱟᱹᱥᱤᱨᱚᱜᱼᱟ, ᱩᱱᱠᱩ ᱧᱮᱧᱮᱞ ᱦᱚᱲ ᱠᱚ ᱢᱟᱫᱟᱜ ᱪᱟᱵᱟᱜᱼᱟ, ᱵᱩᱡᱷᱟᱹᱣᱮᱜᱼᱟᱢ? ᱵᱷᱟᱭᱨᱟᱥ ᱠᱚᱠᱚ ᱫᱚᱱᱟ, ᱵᱩᱡᱷᱟᱹᱣ? ᱴᱷᱤᱠ ᱜᱮᱭᱟ, ᱴᱷᱤᱠ ᱜᱮᱭᱟ᱾ ᱱᱟᱹᱭᱨᱮ ᱠᱤᱭᱩᱴ᱾ ᱦᱮᱸ, ᱢᱚᱪᱟ ᱵᱮᱫ ᱧᱚᱜᱚᱜ ᱢᱮ, ᱦᱮᱸ᱾ ᱱᱟᱹᱭᱨᱮ ᱠᱤᱭᱩᱴ, ᱥᱟᱨᱦᱟᱣ ᱜᱮ ᱟᱹᱵᱤᱱᱟᱜ real life hero heroine, good lucky, very nice dance. ᱟᱪᱪᱷᱟ, ᱟᱪᱪᱷᱟ᱾ ᱟᱹᱰᱤ ᱟᱹᱰᱤ ᱥᱟᱨᱦᱟᱣ᱾ ᱢᱩᱨᱢᱩ ᱴᱷᱟᱹᱠᱩᱨ, ᱟᱹᱰᱤ ᱱᱟᱯᱟᱭ ᱰᱮᱱᱥ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱢᱟᱨᱰᱤ ᱠᱤᱥᱟᱱ ᱚᱯᱷᱤᱥᱤᱭᱟᱞ, ᱫᱟᱫᱟ ᱨᱤᱞᱤ ᱮᱠ ᱱᱚᱢᱵᱚᱨ ᱠᱚᱢᱮᱰᱤ, ᱟᱨᱦᱚᱸ ᱰᱮᱱᱥ ᱯᱟᱨᱯᱷᱚᱨᱢ ᱟᱹᱰᱤ ᱨᱟᱹᱥᱠᱟᱹ ᱜᱮ ᱵᱩᱡᱷᱟᱹᱣ ᱮᱱᱟ᱾ ᱟᱹᱰᱤ ᱟᱹᱰᱤ ᱥᱟᱨᱦᱟᱣ᱾ ᱥᱩᱥᱤᱞ ᱥᱚᱨᱮᱱ, ᱟᱹᱰᱤ ᱢᱚᱡᱽ ᱜᱮ, ᱱᱟᱭᱤᱥ ᱰᱮᱱᱥ, ᱥᱩᱯᱟᱨ᱾ ᱟᱹᱰᱤ ᱟᱹᱰᱤ ᱥᱟᱨᱦᱟᱣ᱾ ᱡᱚᱰᱤ ᱱᱚᱢᱵᱚᱨ 1, ᱥᱟᱢ ᱥᱩᱱᱫᱚᱨ ᱥᱚᱨᱮᱱ ᱛᱤᱠᱤᱱ ᱠᱤᱱ ᱞᱟᱹᱭ ᱟᱹᱰᱤ ᱟᱹᱰᱤ ᱥᱟᱨᱦᱟᱣ ᱟᱹᱞᱤᱧ ᱯᱟᱦᱴᱟ ᱠᱷᱚᱱ ᱦᱚᱸ᱾ ᱟᱭᱳ ᱵᱟᱵᱟ, ᱣᱟᱣ, ᱟᱹᱰᱤ ᱱᱟᱯᱟᱭ, ᱥᱚ ᱥᱩᱭᱤᱴ ᱠᱟᱯᱚᱞ᱾ Thank you. ᱟᱪᱪᱷᱟ, ᱠᱚᱠᱞᱚ ᱚᱯᱷᱤᱥᱤᱭᱟᱞ, ᱠᱚᱠᱞᱚ ᱜᱮᱭᱟᱭ ᱩᱱᱤ ᱫᱚ᱾ ᱠᱚᱠᱞᱚ ᱚᱯᱷᱤᱥᱤᱭᱟᱞ᱾ ᱱᱚᱣᱟ ᱫᱚ ᱚᱠᱟ ᱞᱮᱠᱟ? ᱚᱱᱠᱟ ᱫᱚ ᱟᱞᱚᱯᱮ ᱧᱩᱛᱩᱢᱚᱜᱼᱟ, ᱠᱚᱠᱞᱚ ᱚᱯᱷᱤᱥᱤᱭᱟᱞ, ᱱᱚᱣᱟ ᱪᱮᱫ ᱠᱚᱠᱞᱚ ᱚᱯᱷᱤᱥᱤᱭᱟᱞ? ᱵᱟᱯᱮ ᱠᱚ, ᱟᱯᱮ ᱫᱚ ᱦᱚᱲ ᱦᱚᱸᱯᱮ ᱠᱚᱠᱞᱚ ᱜᱮᱭᱟ ᱥᱮ ᱪᱮᱫ? ᱠᱚᱠᱞᱚ ᱚᱯᱷᱤᱥᱤᱭᱟᱞ, ᱵᱮᱥ ᱧᱚᱜ ᱧᱩᱛᱩᱢᱚᱜ ᱯᱮ᱾ ᱟᱹᱰᱤ ᱢᱚᱡᱽ ᱜᱮ ᱫᱟᱫᱟ, ᱦᱳᱭ, ᱟᱹᱰᱤ ᱨᱟᱵᱚᱠᱟ ᱦᱟᱠᱟᱠᱟ᱾ ᱨᱟᱵᱚᱠᱟ ᱦᱟᱠᱟᱞ᱾ ᱦᱚᱲᱟᱜ ᱧᱩᱛᱩᱢ ᱜᱮ᱾ ᱫᱟᱫᱟ, ᱜᱟᱡᱟᱵ ᱜᱮᱵᱤᱱ ᱧᱮᱞᱚᱜ ᱠᱟᱱᱟ, ᱟᱹᱵᱤᱱ ᱡᱩᱲᱤ ᱡᱷᱟᱠᱟᱥ᱾ ᱟᱹᱰᱤ ᱟᱹᱰᱤ ᱥᱟᱨᱦᱟᱣ᱾ ᱟᱹᱰᱤ ᱥᱟᱨᱦᱟᱣ᱾ ᱵᱷᱟᱹᱜᱤ ᱧᱚᱜ ᱧᱩᱛᱩᱢ ᱵᱟᱹᱞᱤᱧ ᱯᱟᱲᱦᱟᱣ ᱫᱟᱲᱮᱭᱟᱜ ᱠᱟᱱᱟ᱾ BML, ᱟᱹᱰᱤ ᱱᱟᱯᱟᱭ ᱠᱚᱢᱮᱰᱤ ᱰᱟᱱᱥ, ᱵᱟᱦᱟᱫᱩᱨ ᱫᱟ᱾ ᱟᱹᱰᱤ ᱟᱹᱰᱤ ᱥᱟᱨᱦᱟᱣ᱾ ᱫᱩᱨᱜᱟ ᱥᱚᱨᱮᱱ, ᱟᱹᱰᱤ ᱱᱟᱯᱟᱭ ᱵᱟᱦᱟᱫᱩᱨ ᱫᱟ᱾ ᱟᱪᱪᱷᱟ᱾ ᱟᱹᱰᱤ ᱟᱹᱰᱤ ᱥᱟᱨᱦᱟᱣ᱾ ᱨᱤᱱᱟ ᱢᱟᱱᱰᱤ, ᱟᱹᱰᱤ ᱱᱟᱯᱟᱭ ᱫᱟᱫᱟ, ᱮᱠᱫᱚᱢ ᱠᱩᱲᱤ ᱦᱚᱯᱚᱱ ᱞᱮᱠᱟ ᱧᱮᱞᱚᱜ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱥᱩᱥᱢᱤᱛᱟ ᱢᱩᱨᱢᱩ ᱚᱯᱷᱤᱥᱤᱭᱟᱞ, ᱟᱹᱰᱤ ᱱᱟᱯᱟᱭ ᱜᱮ ᱟᱹᱵᱤᱱᱟᱜ ᱰᱟᱱᱥ ᱧᱮᱞᱛᱮ ᱠᱩᱥᱤ ᱞᱤᱧ ᱵᱩᱡᱷᱟᱹᱣ ᱠᱮᱜᱼᱟ᱾ ᱟᱹᱰᱤ ᱟᱹᱰᱤ ᱥᱟᱨᱦᱟᱣ᱾ ᱫᱷᱟᱱᱢᱩᱱᱤ ᱢᱟᱹᱡᱷᱤ, ᱫᱷᱟᱱᱢᱩᱱᱤ ᱢᱟᱹᱡᱷᱤ, ᱵᱟᱦᱟᱫᱩᱨ ᱜᱚᱜᱚ, ᱟᱹᱰᱤ ᱱᱟᱯᱟᱭ ᱠᱚᱢᱮᱰᱤ᱾ ᱟᱹᱰᱤ ᱟᱹᱰᱤ ᱥᱟᱨᱦᱟᱣ᱾ ᱯᱨᱚᱵᱷᱟᱥ ᱦᱮᱢᱵᱨᱚᱢ, ᱟᱹᱰᱤ ᱡᱷᱟᱠᱟᱥ ᱜᱮ ᱦᱩᱭ ᱟᱠᱟᱱᱟ᱾ ᱟᱹᱰᱤ ᱟᱹᱰᱤ ᱥᱟᱨᱦᱟᱣ᱾ ᱢᱩᱨᱢᱩ ᱠᱩᱲᱤ, ᱟᱹᱰᱤ ᱢᱚᱡᱽ ᱜᱮ ᱫᱟᱫᱟ᱾ ᱥᱟᱨᱦᱟᱣ ᱜᱮ᱾ ᱟᱢ ᱦᱚᱸ ᱢᱩᱨᱢᱩ ᱠᱩᱲᱤ ᱜᱮ ᱛᱟᱦᱮᱸ ᱠᱟᱱᱟᱢ, ᱢᱩᱨᱢᱩ ᱠᱩᱲᱤ᱾ ᱛᱟᱦᱮᱸ ᱠᱟᱹᱱᱟᱹᱧ᱾ ᱨᱟᱱᱚ ᱢᱩᱨᱢᱩ᱾ ᱤᱧ ᱫᱚ ᱟᱫᱚ ᱵᱟᱹᱧ ᱠᱚᱢᱮᱱᱴ ᱠᱟᱜ ᱫᱚ᱾ ᱱᱤᱛᱚᱜ ᱤᱧ ᱟᱹᱜᱩ ᱠᱮᱫ ᱢᱮᱛᱮ ᱱᱤᱛᱚᱜ ᱥᱚᱨᱮᱱ ᱟᱠᱟᱱᱟ᱾ ᱦᱳᱭ᱾ ᱟᱪᱪᱷᱟ, ᱢᱩᱨᱢᱩ ᱠᱩᱲᱤ, ᱟᱹᱰᱤ ᱱᱟᱯᱟᱭ ᱜᱮ᱾ ᱫᱩᱵᱟᱭ ᱦᱮᱨᱮᱞ, ᱟᱹᱰᱤ ᱡᱷᱟᱠᱟᱥ ᱜᱮ ᱫᱟᱫᱟ, ᱨᱤᱭᱮᱞᱤ ᱰᱮᱱᱥ ᱫᱚ ᱟᱹᱰᱤ ᱱᱟᱯᱟᱭ᱾ ᱟᱪᱪᱷᱟ, ᱟᱹᱰᱤ ᱟᱹᱰᱤ ᱥᱟᱨᱦᱟᱣ᱾ ᱥᱟᱱᱛᱟᱲᱤ ᱵᱷᱤᱰᱤᱭᱳ ᱯᱩᱨᱟᱹ ᱡᱷᱟᱠᱟᱥ ᱜᱮ᱾ ᱦᱚᱯᱚᱱ ᱵᱤᱴᱤ, ᱟᱹᱰᱤ ᱱᱟᱯᱟᱭ ᱜᱮ ᱰᱟᱱᱥ, ᱟᱹᱰᱤ ᱟᱹᱰᱤ ᱥᱟᱨᱦᱟᱣ᱾ ᱞᱚᱠᱷᱢᱤ ᱯᱨᱤᱭᱟ ᱥᱚᱨᱮᱱ, ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱢᱚᱱᱳᱡᱤᱛ ᱢᱟᱨᱰᱤ, ᱜᱩᱰ ᱢᱚᱨᱱᱤᱝ ᱵᱟᱦᱟᱫᱩᱨ ᱫᱟ ᱦᱤᱞᱤ, ᱟᱹᱰᱤ ᱢᱚᱡᱽ ᱜᱮ᱾ ᱜᱩᱰ ᱢᱚᱨᱱᱤᱝ, ᱟᱹᱰᱤ ᱟᱹᱰᱤ ᱥᱟᱨᱦᱟᱣ ᱟᱹᱞᱤᱧ ᱯᱟᱦᱴᱟ ᱠᱷᱚᱱ᱾ ᱯᱩᱱᱚᱢ ᱯᱨᱤᱭᱟ, ᱟᱹᱰᱤ ᱪᱚᱨᱚᱠ ᱜᱮ᱾ ᱟᱹᱰᱤ ᱟᱹᱰᱤ ᱥᱟᱨᱦᱟᱣ᱾ ᱱᱟᱨᱟᱭᱚᱬ ᱢᱩᱨᱢᱩ, ᱟᱹᱰᱤ ᱡᱷᱟᱠᱟᱥ ᱜᱮ᱾ ᱟᱹᱰᱤ ᱟᱹᱰᱤ ᱥᱟᱨᱦᱟᱣ᱾ ᱜᱩᱨᱩ ᱯᱨᱚᱥᱟᱫᱽ ᱦᱮᱢᱵᱨᱚᱢ, ᱯᱷᱟᱥᱴ ᱵᱷᱤᱭᱩ ᱥᱟᱵᱥᱠᱨᱟᱭᱵᱟᱨ᱾ ᱟᱹᱰᱤ ᱟᱹᱰᱤ ᱥᱟᱨᱦᱟᱣ ᱟᱞᱮ ᱯᱟᱦᱴᱟ ᱥᱚᱦᱚᱱ, ᱟᱹᱰᱤ ᱡᱚᱵᱚᱨᱫᱚᱥᱛ ᱜᱮ᱾ ᱦᱳᱭ᱾ ᱥᱤᱵᱚ ᱚᱯᱷᱤᱥᱤᱭᱟᱞ, ᱟᱹᱰᱤ ᱱᱟᱯᱟᱭ ᱜᱮ᱾ ᱟᱹᱰᱤ ᱟᱹᱰᱤ ᱥᱟᱨᱦᱟᱣ᱾ ᱦᱤᱨᱟᱢᱚᱬᱤ, ᱥᱚ ᱠᱤᱭᱩᱴ᱾ ᱟᱹᱰᱤ ᱟᱹᱰᱤ᱾ Thank you. Murmu brother, multi talented Santali superstar. ᱥᱩᱜᱤ ᱵᱟᱥᱠᱮ, ᱜᱩᱰ ᱢᱚᱨᱱᱤᱝ ᱵᱟᱦᱟᱫᱩᱨ ᱫᱟ, ᱥᱟᱨᱦᱟᱣ ᱠᱚ ᱞᱟᱹᱭ ᱢᱮ᱾ ᱚ, ᱟᱹᱰᱤ ᱟᱹᱰᱤ ᱥᱟᱨᱦᱟᱣ, ᱥᱩᱜᱤ ᱵᱤᱴᱤ᱾ ᱫᱩᱞᱟᱹ ᱢᱟᱹᱡᱷᱤ, ᱟᱹᱰᱤ ᱱᱟᱯᱟᱭ᱾ ᱟᱹᱰᱤ ᱟᱹᱰᱤ ᱥᱟᱨᱦᱟᱣ᱾ ᱚᱨᱡᱩᱱ ᱠᱤᱥᱠᱩ, ᱫᱟᱫᱟ ᱦᱤᱞᱤ ᱯᱩᱨᱟᱹ ᱡᱷᱟᱠᱟᱥ ᱜᱮ᱾ ᱟᱹᱰᱤ ᱟᱹᱰᱤ ᱥᱟᱨᱦᱟᱣ᱾ ᱢᱚᱱᱳᱦᱚᱨ ᱢᱟᱨᱰᱤ, ᱟᱹᱰᱤ ᱱᱟᱯᱟᱭ ᱜᱮ ᱫᱟᱫᱟ᱾ ᱥᱟᱨᱦᱟᱣ ᱜᱮ᱾ DDSS PPGGDD blog. ᱦᱮᱸ? ᱣᱟᱣ, ᱟᱹᱰᱤ ᱱᱟᱯᱟᱭ ᱜᱮ ᱵᱚᱭᱦᱟ᱾ ᱣᱟᱣ, thank you. Suresh Soren, ᱟᱹᱰᱤ ᱠᱚᱲᱟ ᱜᱮ ᱰᱮᱱᱥ ᱛᱟᱵᱤᱱ᱾ ᱟᱹᱰᱤ ᱟᱹᱰᱤ ᱥᱟᱨᱦᱟᱣ᱾ ᱵᱟᱥᱟᱫ ᱢᱟᱨᱰᱤ, ᱵᱷᱮᱨᱤ ᱱᱟᱭᱤᱥ ᱯᱟᱨᱯᱷᱚᱨᱢᱮᱱᱥ᱾ ᱟᱹᱰᱤ ᱟᱹᱰᱤ ᱥᱟᱨᱦᱟᱣ᱾ ᱡᱤᱣᱤ ᱜᱟᱛᱮ ᱯᱨᱚᱰᱟᱠᱥᱚᱱ, ᱟᱹᱰᱤ ᱱᱟᱯᱟᱭ ᱵᱩᱡᱷᱟᱹᱣ ᱮᱱᱟ᱾ ᱟᱹᱰᱤ ᱟᱹᱰᱤ ᱥᱟᱨᱦᱟᱣ ᱟᱞᱮ ᱯᱟᱦᱴᱟ ᱠᱷᱚᱱ᱾ BRK ᱯᱟᱜᱽᱞᱤ, ᱡᱚᱦᱟᱨ ᱜᱮ ᱫᱟᱫᱟ, ᱱᱟᱯᱟᱭ ᱜᱮ ᱛᱟᱵᱤᱱᱟ᱾ ᱟᱹᱰᱤ ᱟᱹᱰᱤ ᱥᱟᱨᱦᱟᱣ᱾ ᱡᱟᱢᱟᱫᱟᱨ ᱥᱚᱨᱮᱱ, ᱮᱠ ᱱᱚᱢᱵᱚᱨ ᱵᱚᱭᱦᱟ᱾ ᱟᱹᱰᱤ ᱟᱹᱰᱤ ᱥᱟᱨᱦᱟᱣ᱾ SD Supriya, ᱟᱹᱰᱤ ᱱᱟᱯᱟᱭ ᱜᱮ᱾ ᱯᱨᱚᱫᱤᱯ ᱵᱟᱹᱵᱩ, ᱵᱚᱦᱩᱛ ᱟᱪᱪᱷᱟ ᱰᱮᱱᱥ᱾ ᱫᱟᱫᱟ, ᱟᱹᱰᱤ ᱱᱟᱯᱟᱭ ᱯᱮ ᱠᱟᱞᱭᱟᱱᱤ᱾ ᱡᱚᱫᱩᱱᱟᱛᱷ ᱴᱩᱰᱩ, ᱵᱷᱮᱨᱤ ᱱᱟᱭᱤᱥ ᱰᱟᱱᱥ, ᱥᱟᱨᱦᱟᱣ᱾ ᱥᱟᱨᱦᱟᱣ, ᱟᱹᱰᱤ ᱟᱹᱰᱤ ᱥᱟᱨᱦᱟᱣ᱾ ᱥᱤᱵᱟ ᱨᱮᱰᱰᱤ, ᱦᱟᱯᱮ ᱛᱮᱞᱜᱩ ᱦᱚᱲ ᱵᱚᱱ ᱧᱟᱢ ᱠᱟᱫᱮᱭᱟ᱾ ᱦᱮᱸ? ᱥᱤᱵᱟ ᱨᱮᱰᱰᱤ, ᱮᱠ ᱱᱚᱢᱵᱚᱨ ᱯᱟᱨᱯᱷᱚᱨᱢᱮᱱᱥ᱾ ᱮᱱᱱᱟ ᱱᱮᱱᱱᱩ ᱱᱮᱠᱩᱱᱰᱮ ᱮᱱᱛᱟ ᱯᱟᱱᱰᱩ ᱱᱮᱦᱨᱟᱜᱩᱱᱰᱮ ᱮᱠᱲᱟ ᱥᱤᱵᱟ ᱨᱮᱰᱰᱤ᱾ ᱥᱤᱵᱟ ᱨᱮᱰᱰᱤ᱾ ᱥᱤᱵᱟ ᱨᱮᱰᱰᱤ᱾ Thank you ᱫᱚ ᱚᱠᱟ ᱞᱮᱠᱟ? ᱱᱮᱱᱱᱩ ᱱᱤᱱᱱᱮ ᱯᱨᱮᱢᱤᱥᱛᱩᱱᱟᱱᱩ, ᱦᱮᱸ᱾ ᱠᱩᱧᱡᱩᱢ ᱠᱩᱧᱡᱩᱢ ᱯᱚ᱾ ᱠᱩᱧᱡᱩᱢ ᱠᱩᱧᱡᱩᱢ ᱯᱚ᱾ ᱥᱤᱵᱟ ᱨᱮᱰᱰᱤ, ᱱᱩᱭ ᱛᱮᱞᱜᱩ ᱦᱚᱲ ᱠᱟᱱᱟᱭ, ᱵᱩᱡᱷᱟᱹᱣ ᱪᱮ? ᱮᱠ ᱱᱚᱢᱵᱚᱨ ᱯᱟᱨᱯᱷᱚᱨᱢᱮᱱᱥ, ᱟᱹᱰᱤ ᱟᱹᱰᱤ ᱡᱟᱠᱟᱥ᱾ ᱵᱟᱵᱞᱩ ᱢᱟᱨᱰᱤ, ᱯᱩᱨᱟᱹ ᱯᱩᱨᱤ ᱡᱷᱟᱠᱟᱥ ᱰᱮᱱᱥ, ᱦᱮᱸ᱾ ᱚᱢᱨᱤᱛᱯᱩᱨ, ᱟᱹᱰᱤ ᱱᱟᱯᱟᱭ ᱜᱮ ᱟᱹᱵᱤᱱ ᱫᱚ ᱥᱟᱱᱛᱟᱲᱤ ᱠᱚᱢᱮᱰᱤ, ᱟᱪᱪᱷᱟ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱞᱤᱵᱷᱚᱨ ᱨᱳᱥᱴᱟᱨ ᱢᱟᱨᱰᱤ, ᱥᱟᱱᱛᱟᱲᱤ ᱤᱱᱰᱟᱥᱴᱨᱤ ᱨᱮᱱ ᱦᱤᱨᱳᱭᱤᱱ ᱠᱚᱠᱚ ᱯᱷᱮᱞ ᱩᱛᱟᱹᱨᱚᱜᱼᱟ᱾ ᱟᱪᱪᱷᱟ, ᱞᱤᱵᱷᱚᱨ ᱨᱳᱥᱴᱟᱨ ᱠᱤᱱ ᱞᱟᱹᱭ ᱠᱟᱜᱼᱟ ᱱᱚᱰᱮ᱾ ᱦᱟᱱᱟ ᱨᱮᱦᱚᱸ ᱠᱤᱱ ᱦᱟᱱᱟ ᱨᱮᱦᱚᱸ ᱠᱤᱱ ᱞᱟᱹᱭ ᱞᱮᱜᱼᱟ᱾ ᱟᱹᱰᱤ ᱟᱹᱰᱤ ᱥᱟᱨᱦᱟᱣ᱾ ᱥᱟᱱᱟᱢ ᱠᱚᱜᱮ ᱟᱹᱰᱤ ᱟᱹᱰᱤ ᱥᱟᱨᱦᱟᱣ᱾ ᱴᱷᱤᱠ ᱜᱮᱭᱟ, ᱤᱱᱠᱟᱹ ᱜᱮ, ᱦᱳᱭ᱾ ᱦᱚᱸ, ᱡᱚᱛᱚ ᱜᱮᱯᱮ ᱥᱟᱨᱦᱟᱣ ᱡᱚᱛᱚ ᱜᱮᱯᱮ ᱥᱟᱨᱦᱟᱣ ᱠᱟᱜᱼᱟ, ᱠᱚᱢᱮᱱᱴ ᱵᱟᱝ ᱪᱟᱵᱟᱜ ᱠᱟᱱᱟ, ᱟᱹᱰᱤ ᱰᱷᱮᱨ ᱢᱮᱱᱟᱜᱼᱟ, 15 ᱢᱤᱱᱤᱴ ᱦᱩᱭᱮᱱ ᱜᱮᱭᱟ ᱦᱚᱸ᱾ ᱦᱳᱭ, ᱵᱷᱤᱰᱤᱭᱳ ᱦᱚᱸ ᱰᱷᱮᱨ ᱫᱷᱟᱨᱟ ᱜᱮᱯᱮ ᱧᱮᱞ ᱰᱷᱮᱨ ᱫᱷᱟᱨᱟ ᱜᱮᱭᱟ᱾ ᱟᱨ ᱫᱩᱥᱨᱟᱹ ᱛᱮ ᱟᱨᱦᱚᱸ ᱱᱚᱣᱟ ᱫᱚ ᱱᱤᱝᱠᱟᱹ ᱜᱮ᱾ ᱦᱳᱭ᱾ ᱟᱨ ᱵᱟᱠᱷᱟᱡ ᱫᱚ ᱦᱟᱸᱜ ᱱᱚᱰᱮ ᱜᱮ 20-30 ᱢᱤᱱᱤᱴ, ᱟᱨᱦᱚᱸ ᱩᱱᱠᱤᱱ ᱜᱚᱢᱠᱮ ᱠᱤᱱ ᱞᱟᱹᱭ ᱠᱮᱫ ᱞᱮᱠᱟ ᱥᱚᱢᱚᱭ ᱵᱟᱹᱱᱩᱜᱼᱟ, ᱩᱱᱟᱹᱜ ᱞᱚᱝ ᱵᱷᱤᱰᱤᱭᱳ ᱟᱞᱚᱵᱤᱱ ᱵᱮᱱᱟᱣᱟ᱾ 15 ᱢᱤᱱᱤᱴ ᱨᱮᱜᱮ ᱞᱤᱧ ᱢᱩᱪᱟᱹᱫᱮᱜᱼᱟ ᱱᱚᱣᱟ ᱫᱚ᱾ ᱴᱷᱤᱠ ᱜᱮᱭᱟ, ᱛᱚᱵᱮ ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾